ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱱᱛᱟᱲ ᱛᱤᱨᱞᱟᱹ ᱪᱮᱛᱟᱱ ᱱᱟᱦᱟᱪᱟᱨ ᱵᱤᱨᱩᱫᱽ ᱨᱮ ᱠᱚᱰᱨᱟ ᱨᱟᱸᱜᱟᱣᱱᱟ ᱡᱟᱢᱮᱞᱟᱭ ᱠᱚ ᱩᱫᱩᱜ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱥᱟᱵᱲᱟᱠᱚᱱ ᱨᱮ ᱢᱤᱫ ᱯᱟᱹᱴᱷᱩᱣᱟᱹ ᱠᱩᱲᱤ ᱜᱤᱫᱟᱹᱨ ᱪᱮᱛᱟᱱ ᱵᱟᱹᱭᱨᱤ ᱠᱚᱣᱟᱜ ᱵᱮᱵᱟᱹᱲᱤᱡ ᱱᱟᱦᱟᱪᱟᱨ ᱵᱤᱨᱩᱫᱽ ᱨᱮ ᱛᱮᱦᱮᱧ 6 ᱢᱮ ᱱᱚᱣᱟ ᱨᱟᱸᱜᱟᱣᱱᱟ ᱥᱚᱫᱚᱨ ᱮᱱᱟ᱾ চলছে, চলছে। দিকে দিকে আদিবাসীরা বিভিন্নভাবে নির্যাতনের শিকার কেন? পুলিশ প্রশাসন জবাব দাও। দিকে দিকে আদিবাসীরা বিভিন্নভাবে নির্যাতনের শিকার কেন? জবাব দাও। মেরুদণ্ডহীন ও বিবেকবিহীন বাঁকুড়া তালডাংরা পুলিশ। ᱫᱳᱥᱤ ᱠᱚ ᱡᱚᱛᱷᱟᱛ ᱥᱟᱺᱦᱤᱡ ᱵᱟᱝ ᱥᱟᱵ ᱟᱨ ᱵᱟᱝ ᱥᱟᱥᱮᱛ ᱠᱷᱟᱹᱛᱤᱨ ᱱᱚᱣᱟ ᱡᱟᱢᱮᱞᱟᱭ ᱩᱫᱩᱜ ᱠᱮᱫᱟᱭ᱾ ᱟᱹᱫᱤᱵᱟᱹᱥᱤ ᱛᱤᱨᱞᱟᱹ ᱪᱮᱛᱟᱱ ᱱᱟᱦᱟᱪᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱞᱜᱟ ᱛᱮᱫᱚ ᱵᱟᱭ ᱧᱮᱞ ᱜᱚᱫ ᱠᱟᱜᱼᱟ᱾ মেরুদণ্ডহীন ও বিবেকবিহীন বাঁকুড়া তালডাংরা পুলিশকে জানাই ধিক্কার, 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 ধিক্কার। মেরুদণ্ডহীন ও বিবেকবিহীন বাঁকুড়া তালডাংরা পুলিশকে জানাই। রাজনৈতিক নেতাদের দল দাসে পরিণত বাঁকুড়া ডিএম এসপি মুর্দাবাদ, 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 মুর্দাবাদ। দিকে দিকে আদিবাসীরা বিভিন্নভাবে নির্যাতনের শিকার কেন? প্রশাসন জবাব দাও। প্রশাসন আসল দোষীকে খুঁজে বার করে শাস্তি দিক, না হলে আমরা শাস্তি দিতে বাধ্য হব। রাজনীতির জাতাকলে আদিবাসী তরুণী লাঞ্ছিত, প্রশাসন ও পুলিশ নীরব কেন? নীরব কেন? নীরব কেন? কালা বোবা, কালা খাতরা। ᱢᱚᱫᱽᱫᱷᱮ ᱨᱮᱫᱚ ᱡᱚᱛᱚ ᱜᱮᱠᱚ ᱦᱮᱡ ᱠᱚᱜᱮ ᱵᱟᱲᱟᱭ ᱦᱚᱪᱚ ᱦᱩᱭ ᱟᱠᱟᱱᱟ, ᱢᱮᱱ ᱦᱩᱭ ᱟᱠᱟᱱᱟ, ᱦᱮᱡ ᱟᱠᱟᱱᱟ ᱠᱚ ᱥᱟᱱᱟᱢ ᱠᱚᱜᱮ, ᱟᱞᱮ ᱨᱮᱱ ᱜᱟᱛᱮ ᱠᱚᱜᱮ ᱠᱚ ᱦᱮᱡ ᱟᱠᱟᱱᱟ᱾ ᱠᱟᱨᱚᱱ ᱦᱩᱭᱩᱜ ᱠᱟᱱᱟ, ᱢᱤᱫᱴᱟᱝ ᱠᱩᱲᱤ ᱜᱤᱫᱽᱨᱟᱹ ᱠᱚ, ᱢᱟᱱᱮ, ᱱᱚᱝᱠᱟ ᱯᱩᱱ ᱦᱚᱲ ᱛᱮᱠᱚ ᱤᱭᱟᱹ ᱞᱮᱫᱮᱭᱟ᱾ ᱟᱵᱚ ᱛᱮᱦᱮᱧ ᱟᱵᱚᱣᱟᱜ ᱢᱤᱫ ᱥᱮᱱ ᱞᱚᱴᱟ ᱫᱟᱜ ᱛᱮ ᱫᱟᱨᱟᱢ ᱱᱮᱣᱛᱟ ᱠᱚ ᱦᱩᱭᱱᱟ, ᱦᱩᱭ ᱠᱟᱱᱟ᱾ ᱰᱷᱮᱨ ᱫᱤᱱ ᱜᱮ ᱦᱩᱭᱱᱟ᱾ ᱥᱚᱲᱚ ᱠᱟᱛᱮ ᱩᱱᱤ ᱢᱟᱹᱭ ᱫᱚ ᱚᱠᱟᱛᱮ ᱪᱟᱞᱟᱜ ᱠᱟᱱ ᱛᱟᱦᱮᱱᱟ? ᱩᱱᱤ ᱢᱟᱹᱭ ᱫᱚ ᱠᱚᱢᱯᱤᱭᱩᱴᱟᱨ ᱜᱮ ᱥᱮᱬᱟᱭ ᱠᱟᱱᱟ᱾ ᱠᱚᱢᱯᱤᱭᱩᱴᱟᱨ ᱥᱮᱬᱟᱭ ᱪᱟᱞᱟᱜ ᱠᱟᱱ ᱛᱟᱦᱮᱱᱟ᱾ ᱦᱮᱸ᱾ ᱚᱸᱰᱮ ᱪᱮᱫ ᱞᱮᱠᱟᱱ ᱱᱟᱦᱟᱪᱟᱨ? ᱱᱟᱦᱟᱪᱟᱨ ᱦᱩᱭ ᱠᱟᱱᱟ ᱵᱷᱟᱞᱮ ᱜᱮ᱾ ᱯᱳᱭᱞᱳ ᱫᱚ ᱤᱫᱤ ᱠᱟᱫᱮᱭᱟ ᱠᱚ, ᱠᱤᱪᱷᱩ ᱪᱷᱟᱹᱛᱤᱠ ᱡᱟᱹᱛᱤ ᱠᱚ ᱧᱟᱢ ᱞᱮᱫᱮᱭᱟ᱾ ᱩᱱᱠᱩ ᱪᱷᱟᱹᱛᱤᱠ ᱡᱟᱹᱛᱤ ᱜᱮ ᱚᱨ ᱤᱫᱤ ᱠᱟᱛᱮ ᱯᱳᱭᱞᱳ ᱫᱚ ᱡᱚᱝᱜᱚᱞ ᱵᱷᱤᱛᱨᱤ ᱨᱮ, ᱵᱤᱨ ᱵᱷᱤᱛᱨᱤ ᱨᱮ ᱢᱤᱫᱴᱮᱱ ᱠᱚ ᱥᱟᱢᱵᱟᱣ ᱞᱮᱫᱮᱭᱟ᱾ ᱚᱱᱟ ᱠᱷᱟᱹᱛᱤᱨ ᱛᱮ ᱠᱩᱞᱤᱭᱮ ᱠᱟᱱ ᱛᱟᱦᱮᱸᱫ ᱠᱚ, ᱠᱤᱪᱷᱩ ᱦᱚᱭᱛᱳ ᱵᱟᱭ ᱞᱟᱹᱭ ᱫᱟᱲᱮ ᱠᱟᱣᱫᱟ᱾ ᱛᱚ ᱢᱮᱛᱟᱭ ᱠᱟᱱᱟ ᱠᱚ, ᱡᱩᱫᱤ ᱵᱷᱟᱜᱮ ᱵᱷᱟᱵᱛᱮ ᱡᱩᱫᱤ ᱨᱟᱱ ᱠᱚᱢ ᱡᱚᱢᱟ, ᱛᱟᱦᱚᱞᱮ ᱟᱢ ᱪᱮᱛᱟᱱ ᱨᱮ ᱟᱞᱮ ᱫᱚ ᱠᱳᱱᱳ ᱱᱟᱦᱟᱪᱟᱨ ᱵᱟᱞᱮ ᱱᱟᱦᱟᱪᱟᱨᱟ᱾ ᱡᱩᱫᱤ ᱟᱢ ᱨᱟᱱ ᱵᱟᱢ ᱡᱚᱢᱟ, ᱛᱟᱦᱚᱞᱮ ᱟᱢ ᱪᱮᱛᱟᱱ ᱨᱮ ᱟᱞᱮ ᱫᱚ ᱱᱟᱦᱟᱪᱟᱨ ᱞᱮ ᱪᱟᱞᱟᱣᱟ᱾ ᱱᱤᱛᱚᱜ ᱦᱟᱹᱵᱤᱡ ᱛᱤᱱᱟᱹᱜ ᱠᱚ ᱜᱨᱮᱯᱛᱟᱨ ᱟᱠᱟᱱ ᱛᱮ? ᱱᱤᱛᱚᱜ ᱦᱟᱹᱵᱤᱡ ᱠᱚ ᱜᱨᱮᱯᱛᱟᱨ ᱟᱠᱟᱱᱟ ᱵᱟᱨ ᱦᱚᱲ ᱜᱮᱠᱤᱱ ᱜᱨᱮᱯᱛᱟᱨ ᱟᱠᱟᱱᱟ᱾ ᱟᱪᱪᱷᱟ, ᱟᱨ ᱛᱤᱱᱟᱹᱜ ᱜᱟᱱ ᱵᱟᱹᱠᱤ ᱢᱮᱱᱟᱜ ᱠᱚᱣᱟ? ᱟᱨ ᱵᱟᱨ ᱦᱚᱲ ᱵᱟᱹᱠᱤ ᱢᱮᱱᱟᱜ ᱠᱚᱣᱟ᱾ ᱡᱚᱦᱟᱨ ᱜᱮ᱾ ᱵᱟᱠᱚ ᱜᱨᱮᱯᱛᱟᱨ ᱮᱱ ᱫᱚ ᱟᱯᱮ ᱪᱮᱫ ᱯᱮ ᱪᱤᱠᱟᱹᱭᱟ? ᱟᱞᱮ ᱫᱚ ᱩᱱᱠᱩ ᱫᱚ ᱯᱷᱟᱹᱥᱤ ᱜᱮ᱾ ᱟᱨ ᱩᱱᱠᱤᱱ ᱡᱟᱦᱟᱸᱭ ᱵᱟᱨ ᱦᱚᱲ ᱵᱟᱹᱠᱤᱱ ᱧᱟᱢ ᱠᱟᱱᱟ, ᱩᱱᱠᱤᱱ ᱫᱚ ᱯᱟᱸᱡᱟ ᱠᱤᱱ ᱠᱟᱱᱟ᱾ ᱱᱚᱣᱟ ᱢᱤᱪᱷᱤᱞ ᱡᱩᱫᱤ ᱵᱟᱹᱠᱤᱱ ᱧᱟᱢᱟ, ᱛᱤᱱᱟᱹᱜ ᱥᱟᱺᱜᱤᱧ ᱯᱮ ᱤᱫᱤ ᱫᱟᱲᱮᱭᱟᱜᱼᱟ? ᱤᱫᱤ ᱫᱟᱲᱮᱭᱟᱜᱼᱟ, ᱵᱟᱸᱠᱩᱲᱟ ᱡᱮᱞᱟ ᱜᱮ ᱯᱩᱨᱟᱹ ᱚᱪᱚᱞ ᱨᱮᱱᱟᱜ ᱜᱮ ᱵᱮᱵᱚᱥᱛᱷᱟ ᱦᱩᱭᱩᱜᱼᱟ᱾ ᱟᱵᱮᱱ ᱦᱚᱸᱛᱚ ᱯᱟᱹᱴᱷᱩᱣᱟᱹ ᱠᱟᱱᱟ ᱵᱮᱱ᱾ ᱦᱮᱸ, ᱯᱟᱹᱴᱷᱩᱣᱟᱹ᱾ ᱟᱵᱮᱱ ᱦᱚᱸ ᱱᱚᱝᱠᱟ ᱱᱤᱝᱠᱟᱹ ᱮᱠᱞᱟ ᱯᱟᱲᱦᱟᱜ ᱯᱮ ᱪᱟᱞᱟᱜᱼᱟ? ᱦᱮᱸ, ᱪᱟᱞᱟᱜ ᱜᱮᱭᱟ᱾ ᱛᱟᱦᱞᱮ ᱪᱮᱫ ᱞᱮᱠᱟ ᱯᱮ ᱵᱩᱡᱽ ᱮᱫᱟ? ᱚᱱᱟ ᱫᱚ ᱟᱹᱰᱤ ᱠᱷᱟᱨᱟᱯ ᱜᱮᱞᱮ ᱵᱩᱡᱽ ᱮᱫᱟ᱾ ᱠᱟᱨᱚᱱ ᱱᱚᱝᱠᱟ ᱫᱚ ᱱᱚᱣᱟ ᱠᱚᱨᱮ ᱫᱚ ᱟᱞᱮ ᱫᱚ ᱠᱳᱱᱳ ᱫᱤᱱ ᱵᱟᱝᱞᱮ ᱧᱮᱞ ᱵᱟᱲᱟ ᱟᱠᱟᱫᱟ᱾ ᱱᱤᱭᱟᱹ 10-15 ᱵᱚᱪᱷᱚᱨ ᱱᱚᱣᱟ ᱥᱠᱩᱞ ᱠᱚᱨᱮ ᱱᱚᱣᱟ ᱥᱟᱵᱲᱟᱠᱚᱱ ᱮᱞᱟᱠᱟ ᱢᱚᱫᱽᱫᱷᱮ ᱜᱮᱞᱮ ᱫᱟᱬᱟᱱ ᱛᱟᱦᱮᱸᱫ, ᱥᱠᱩᱞ ᱠᱚᱞᱮᱡᱽ ᱞᱮ ᱦᱤᱡᱩᱜ ᱛᱟᱦᱮᱸᱫ, ᱠᱳᱱᱳ ᱫᱤᱱ ᱱᱟᱦᱟᱪᱟᱨ ᱵᱟᱝ ᱦᱩᱭ ᱠᱟᱱᱟ᱾ ᱦᱮᱸ, ᱯᱳᱭᱞᱳ ᱜᱮ ᱱᱟᱦᱟᱪᱟᱨ ᱱᱚᱣᱟ ᱥᱩᱨᱩ ᱠᱟᱱᱟ᱾ ᱟᱵᱤᱱᱟᱜ ᱩᱯᱨᱩᱢ ᱠᱟᱹᱴᱤᱡ ᱞᱟᱹᱭ ᱞᱮᱠᱷᱟᱱ ᱵᱷᱟᱜᱮᱜᱼᱟ᱾ ᱟᱹᱞᱤᱧᱟᱜ ᱧᱩᱛᱩᱢ ᱫᱚ ᱡᱷᱚᱨᱱᱟ ᱢᱟᱨᱰᱤ, ᱟᱹᱛᱩ ᱫᱚ ᱜᱚᱭᱞᱟᱰᱟᱸᱜᱚᱨ᱾ ᱟᱨ ᱟᱹᱞᱤᱧᱟᱜ ᱴᱷᱟᱹᱠᱩᱨᱢᱩᱱᱤ ᱦᱮᱢᱵᱨᱚᱢ, ᱟᱹᱛᱩ ᱫᱚ ᱱᱟᱨᱟᱰᱤ᱾ ᱱᱚᱣᱟ ᱟᱵᱚᱣᱟᱜ ᱥᱟᱱᱟᱢ ᱠᱚᱜᱮ ᱨᱟᱦᱟ ᱵᱚᱱ ᱡᱚᱯᱲᱟᱣ ᱢᱟ᱾ ধিক ধিক ধিক্কার। রাজনৈতিক নেতা বলে আদিবাসী তরুণী লাঞ্ছিত, প্রশাসন ও পুলিশ নীরব কেন? প্রশাসন বাঁকুড়া তালডাংরা পুলিশকে জানাই ধিক। ভক্তগণ এখানে উপস্থিত আছেন, পারগানা বাবারা উপস্থিত আছেন, মাঝি বাবারা উপস্থিত আছেন। এরাই আমাদের নেতা, এরাই আমাদের বিপ্লবী, এরাই আমাদেরকে উদ্ধার করবে, এদের নেতৃত্বকে আমরা শিরোধার্য করব। জাতাকলে আদিবাসী তরুণী লাঞ্ছিত, প্রশাসন পুলিশ নীরব কেন? জবাব দাও, জবাব দাও, জবাব দাও, জবাব দাও। মেরুদণ্ডহীন বিবেকবিহীন বাঁকুড়া তালডাংরা পুলিশকে ধিক্কার। বিচার চাই, ফাঁসি চাই। ফাঁসি চাই, ফাঁসি চাই। আদিবাসী ছাত্রীদের উপর অমানবিক গুলোকে এবং তাদের ᱵᱟᱰᱟᱭᱟ, ᱪᱟᱞᱟᱣᱮᱱ 24ᱥᱮ ᱮᱯᱨᱤᱞ ᱱᱚᱣᱟ ᱥᱟᱵᱲᱟᱠᱚᱱ ᱮᱞᱟᱠᱟ ᱨᱮᱱᱟᱜ ᱥᱤᱢᱚᱞᱰᱟᱸᱜᱟ ᱟᱛᱳ ᱨᱮᱱ ᱢᱤᱫ ᱢᱟᱹᱭ ᱜᱤᱫᱽᱨᱟᱹ ᱪᱮᱛᱟᱱ ᱱᱟᱦᱟᱪᱟᱨ ᱦᱩᱭ ᱟᱠᱟᱱᱟ᱾ ᱚᱱᱟ ᱱᱟᱦᱟᱪᱟᱨ ᱵᱤᱨᱩᱫᱽ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ ᱱᱚᱰᱮ ᱥᱟᱵᱲᱟᱠᱚᱱ ᱵᱟᱡᱟᱨ ᱨᱮ ᱢᱤᱫᱴᱟᱝ ᱢᱟᱨᱟᱝ ᱨᱟᱸᱜᱟᱣᱱᱟ ᱡᱚᱢᱮᱞᱟᱭ ᱥᱮ ᱨᱟᱸᱜᱟᱣᱱᱟ ᱢᱤᱪᱷᱤᱞᱮ ᱦᱚᱦᱚ ᱟᱠᱟᱫᱟᱭ᱾ ᱱᱚᱣᱟ ᱠᱷᱟᱹᱛᱤᱨ ᱛᱮᱜᱮ ᱱᱚᱣᱟ ᱫᱟᱨᱵᱟᱨ ᱨᱮᱱ ᱥᱟᱱᱟᱢ ᱥᱟᱱᱛᱟᱲ ᱱᱚᱰᱮ ᱠᱚ ᱡᱟᱣᱨᱟ ᱟᱠᱟᱱᱟ᱾ ᱥᱟᱶᱛᱮ ᱜᱚᱲᱵᱮᱛᱟ, ᱱᱚᱛᱮ ᱟᱡᱚᱫᱤᱭᱟᱹ ᱵᱩᱨᱩ, ᱱᱚᱛᱮ ᱥᱤᱞᱫᱟᱹ, ᱡᱷᱟᱲᱜᱨᱟᱢ, ᱱᱚᱛᱮ ᱠᱷᱟᱛᱲᱟ ᱥᱟᱵ ᱰᱤᱵᱤᱥᱚᱱ ᱨᱮᱱᱟᱜ ᱜᱚᱴᱟ ᱡᱟᱭᱜᱟ ᱠᱷᱚᱱ ᱜᱮ ᱱᱚᱣᱟ ᱮᱞᱟᱠᱟ ᱨᱮ ᱛᱮᱦᱮᱧ ᱥᱟᱱᱛᱟᱲ ᱠᱚ ᱦᱤᱡᱩᱜ ᱠᱟᱱᱟ᱾ ᱱᱟᱦᱟᱪᱟᱨ ᱦᱩᱭ ᱟᱠᱟᱱ ᱠᱷᱟᱹᱛᱤᱨ ᱟᱵᱚ ᱛᱮᱦᱮᱧ ᱱᱚᱰᱮ ᱵᱚ ᱦᱮᱡ ᱟᱠᱟᱱᱟ᱾ ᱡᱟᱦᱟᱸ ᱜᱟᱯᱷᱤᱞᱚᱛᱤ ᱤᱧ ᱢᱟᱲᱟᱝ ᱨᱮ ᱫᱟᱫᱟᱭ ᱞᱟᱹᱭ ᱟᱠᱟᱫᱼᱟ, ᱡᱟᱦᱟᱸ ᱫᱚ ᱯᱩᱞᱤᱥ ᱱᱚᱣᱟ ᱠᱮᱥ ᱵᱟᱠᱚ ᱫᱟᱹᱠᱷᱤᱞ ᱞᱟᱹᱜᱤᱫᱚᱜ ᱠᱟᱱᱟ, ᱱᱚᱣᱟ FIR ᱵᱟᱠᱚ ᱞᱚᱡᱽ ᱞᱟᱹᱜᱤᱫᱚᱜ ᱠᱟᱱᱟ᱾ ᱵᱟᱵᱟ ᱠᱚ ᱚᱸᱰᱮ ᱠᱟᱹᱭᱡᱟᱹ ᱠᱟᱛᱮᱫ, ᱠᱷᱟᱹᱯᱟᱹᱨᱤᱭᱟᱹ ᱠᱟᱛᱮᱫ ᱚᱱᱟ FIR ᱠᱚ ᱞᱚᱡᱽ ᱦᱚᱪᱚ ᱟᱠᱟᱫ ᱠᱚᱣᱟ᱾ ᱛᱮᱦᱮᱧ ᱠᱩᱲᱤ ᱜᱤᱫᱽᱨᱟᱹ ᱩᱯᱨᱮ ᱡᱟᱦᱟᱱ ᱚᱛᱛᱟᱪᱟᱨ ᱦᱩᱭ ᱠᱟᱱᱟ, ᱚᱱᱟ ᱟᱸᱡᱚᱢ ᱠᱟᱛᱮ ᱜᱮ ᱥᱚᱢᱟᱡᱽ ᱠᱚ ᱰᱟᱠᱟᱣ ᱠᱟᱫᱟ, ᱥᱚᱢᱟᱡᱽ ᱰᱟᱠᱟᱣ ᱠᱷᱟᱹᱛᱤᱨ ᱛᱮ ᱦᱮᱡ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱥᱮᱢᱞᱮᱫ ᱯᱟᱦᱴᱟ ᱠᱷᱚᱱ ᱥᱟᱯᱲᱟᱣ ᱞᱮᱱᱟ᱾ ᱮᱥᱮᱠᱟ ᱨᱮᱭᱟᱜ ᱢᱩᱨᱟᱨᱤ ᱵᱨᱟᱧᱪ ᱯᱟᱦᱴᱟ ᱠᱷᱚᱱ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱩᱰᱷᱟᱹᱣ ᱥᱟᱹᱨᱤᱭᱮᱱᱟ᱾ ᱜᱩᱨᱩ ᱜᱚᱢᱠᱮᱭᱟᱜ 118 ᱡᱟᱱᱟᱢ ᱢᱟᱦᱟ ᱨᱮ ᱥᱮᱴᱮᱨ ᱠᱚ ᱛᱟᱦᱮᱸ ᱠᱟᱱᱟ ᱢᱟᱹᱱ ᱢᱚᱫᱚᱱ ᱢᱳᱦᱚᱱ ᱵᱟᱥᱠᱮ, ᱮᱥᱮᱠᱟ ᱯᱨᱮᱥᱤᱰᱮᱱᱴ ᱰᱚᱠᱴᱚᱨ ᱥᱩᱵᱳᱫᱷ ᱦᱟᱸᱥᱫᱟ, ᱡᱮᱱᱟᱨᱮᱞ ᱥᱮᱠᱨᱮᱴᱟᱨᱤ ᱢᱚᱫᱚᱱ ᱢᱳᱦᱚᱱ ᱥᱚᱨᱮᱱ, ᱮᱰᱩᱠᱮᱥᱚᱱ ᱥᱮᱠᱨᱮᱴᱟᱨᱤ ᱥᱤᱝᱨᱟᱭ ᱢᱩᱨᱢᱩ, ᱥᱮᱠᱨᱮᱴᱟᱨᱤ ᱟᱱᱰᱤᱵᱷᱟᱭᱰᱮᱰ ᱢᱮᱫᱽᱱᱟᱯᱩᱨ ᱰᱤᱥᱴᱨᱤᱠᱴ ᱵᱨᱟᱧᱪ᱾ ᱤᱫᱤᱭᱟ ᱢᱤᱫᱴᱟᱝ ᱴᱷᱟᱶ ᱨᱮ ᱟᱵᱚᱣᱟᱜ ᱡᱟᱱᱟᱢ ᱟᱲᱟᱝ ᱞᱟᱯᱷᱟᱝ ᱥᱮᱪᱮᱫ ᱨᱮᱵᱚᱱ ᱦᱟᱨᱟ ᱵᱩᱨᱩᱭᱟ, ᱥᱟᱱᱟᱢ ᱠᱚᱣᱟᱜ ᱜᱚᱲᱚ ᱵᱮᱜᱚᱨ ᱵᱟᱝ ᱦᱩᱭᱩᱜᱼᱟ᱾ ᱚᱱᱠᱟᱜᱮ ᱯᱷᱚᱨᱢᱟᱞ ᱮᱰᱩᱠᱮᱥᱚᱱ ᱨᱮ ᱡᱟᱦᱟᱸ ᱦᱮᱡ ᱟᱠᱟᱱ ᱫᱚ, ᱱᱚᱣᱟ ᱫᱚ ᱤᱱᱠᱟᱹ ᱛᱮᱫᱚ ᱵᱟᱝ, ᱟᱵᱚᱣᱟᱜ ᱥᱮ ᱟᱯᱮ ᱠᱚᱣᱟᱜ ᱱᱚᱣᱟ ᱡᱟᱦᱟᱸ ᱨᱤᱠᱟᱹ, ᱟᱯᱮ ᱠᱚᱣᱟᱜ ᱠᱩᱨᱩᱢᱩᱴᱩ, ᱡᱟᱸᱜᱮ ᱫᱟᱨᱟᱢ, ᱞᱟᱹᱲᱦᱟᱹᱭ, ᱚᱱᱟ ᱠᱟᱛᱮ ᱜᱮ ᱟᱵᱚ ᱱᱚᱣᱟ ᱚᱥᱴᱚᱢ ᱛᱚᱯᱚᱥᱤᱞᱤ ᱵᱚᱱ ᱤᱧ ᱫᱚ ᱰᱚᱠᱴᱚᱨ ᱥᱩᱵᱳᱫᱷ ᱦᱟᱸᱥᱫᱟ᱾ ᱤᱧ ᱫᱚ ᱟᱵᱚ ᱟᱹᱫᱤᱵᱟᱹᱥᱤ ᱥᱟᱶᱛᱟ ᱞᱟᱠᱪᱟᱨ ᱥᱮᱢᱞᱮᱫ ᱨᱤᱱᱤᱡ ᱢᱟᱲᱛᱮ ᱥᱩᱛᱨᱮᱛ᱾ ᱱᱚᱰᱮ ᱫᱚ ᱪᱮᱫ ᱛᱟᱦᱮᱸ ᱠᱟᱱᱟ? ᱛᱮᱦᱮᱧ ᱫᱚ ᱱᱚᱰᱮ ᱛᱟᱦᱮᱸ ᱠᱟᱱᱟ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱞᱟᱹᱜᱤᱫ ᱛᱮ ᱢᱤᱫᱴᱟᱝ ᱟᱠᱷᱲᱟ ᱠᱚ ᱥᱟᱯᱲᱟᱣ ᱞᱮᱫᱟ ᱢᱩᱨᱟᱨᱤ ᱪᱟᱸᱜᱟ ᱟᱥᱮᱠᱟ᱾ ᱟᱹᱰᱤ ᱢᱚᱡᱽ, ᱟᱹᱰᱤ ᱨᱟᱹᱥᱠᱟᱹ ᱜᱮ᱾ ᱟᱫᱚ ᱮᱱᱛᱮ ᱨᱮᱦᱚᱸ ᱚᱠᱛᱚ ᱯᱚᱞᱚᱢᱚᱜ ᱛᱟᱵᱚᱱ ᱠᱷᱟᱹᱛᱤᱨ ᱠᱟᱹᱡ ᱵᱚᱱ ᱥᱤᱸᱜᱟᱹᱲ ᱧᱚᱜ ᱠᱟᱱᱟ᱾ ᱮᱱᱛᱮ ᱨᱮᱦᱚᱸ ᱟᱹᱰᱤ ᱪᱮᱦᱨᱟ, ᱟᱹᱰᱤ ᱢᱚᱡᱽ ᱱᱚᱣᱟ ᱟᱵᱚᱣᱟᱜ ᱞᱟᱠᱪᱟᱨ, ᱡᱮ ᱫᱩᱨᱤᱵᱟᱱ ᱞᱟᱠᱪᱟᱨ ᱱᱚᱣᱟ ᱢᱮᱱᱟᱜ ᱛᱟᱵᱚᱱᱟ, ᱚᱱᱟ ᱵᱚᱱ ᱧᱮᱞ ᱧᱟᱢ ᱮᱫᱟ ᱥᱮ ᱠᱚ ᱩᱫᱩᱜ ᱥᱚᱫᱚᱨ ᱟᱵᱚᱱ ᱠᱟᱱᱟ᱾ ᱟᱨᱚ ᱱᱮᱦᱚᱨ ᱛᱟᱦᱮᱱ ᱠᱟᱱᱟ ᱜᱚᱢᱠᱮ ᱠᱚ ᱟᱨᱚ ᱚᱱᱠᱟᱱᱟᱜ ᱢᱚᱡᱽ ᱢᱚᱡᱟᱜ ᱮᱱᱮᱡ ᱥᱮᱨᱮᱧ ᱠᱚ ᱩᱫᱩᱜ ᱥᱚᱫᱚᱨ ᱟᱵᱚᱱᱟ᱾ ᱟᱠᱚᱣᱟᱜ ᱠᱟᱹᱣᱰᱤ ᱜᱚᱲᱚ ᱮᱢ ᱠᱟᱛᱮ ᱱᱚᱣᱟ ᱢᱩᱴᱷᱟᱹᱱ ᱠᱚ ᱛᱷᱟᱯᱚᱱ ᱠᱮᱫᱟ᱾ ᱟᱫᱚ ᱦᱚᱸᱜᱼᱚ ᱱᱟ ᱢᱩᱴᱷᱟᱹᱱ ᱛᱷᱟᱯᱚᱱ ᱦᱩᱭᱱᱟ ᱱᱚᱣᱟ ᱜᱩᱨᱩ ᱜᱚᱢᱠᱮᱭᱟᱜ ᱡᱟᱱᱟᱢ ᱢᱟᱦᱟ ᱫᱤᱥᱟᱹ ᱠᱟᱛᱮ ᱜᱮ᱾ ᱟᱫᱚ ᱩᱱᱤ ᱫᱤᱥᱟᱹ ᱨᱩᱣᱟᱹᱲ ᱠᱮᱫᱮᱭᱟᱞᱮ ᱜᱩᱨᱩ ᱜᱚᱢᱠᱮ᱾ ᱱᱚᱣᱟ ᱟᱥᱮᱠᱟ ᱳᱭᱮᱥᱴ ᱵᱮᱝᱜᱚᱞᱟᱜ ᱜᱮ ᱢᱩᱨᱟᱨᱤ ᱪᱟᱸᱜᱟ ᱱᱚᱣᱟ ᱫᱚᱭ ᱥᱟᱯᱲᱟᱣ ᱞᱮᱫᱟ᱾ ᱟᱨ ᱢᱩᱨᱟᱨᱤ ᱪᱟᱸᱜᱟ ᱚᱯᱷᱤᱥ ᱦᱚᱸ ᱟᱹᱰᱤ ᱥᱟᱨᱦᱟᱣᱮ ᱠᱟᱱ ᱜᱤᱭᱟᱹᱧ ᱚᱱᱟ ᱠᱷᱟᱹᱛᱤᱨ᱾ ᱢᱩᱨᱟᱨᱤ ᱪᱟᱸᱜᱟ ᱚᱯᱷᱤᱥ ᱪᱟᱞᱟᱣᱮᱱ ᱡᱩᱱ ᱨᱮᱜᱮ ᱥᱤᱫᱩ ᱠᱟᱹᱱᱩᱣᱟᱜ ᱢᱩᱴᱷᱟᱹᱱᱮ ᱩᱴᱷᱟᱹᱱ ᱟᱠᱟᱫᱼᱟ᱾ ᱚᱸᱰᱮ ᱜᱩᱨᱩ ᱦᱟᱸᱥᱫᱟ ᱜᱚᱢᱠᱮ ᱛᱟᱹᱠᱤᱱ ᱜᱚᱲᱚ ᱥᱚᱯᱚᱦᱚᱫ ᱠᱷᱟᱹᱛᱤᱨ ᱛᱮᱜᱮ ᱚᱸᱰᱮ ᱦᱚᱸ ᱥᱤᱫᱩ ᱠᱟᱹᱱᱩᱣᱟᱜ ᱢᱩᱴᱷᱟᱹᱱ ᱠᱤᱱ ᱫᱩᱞ ᱥᱚᱫᱚᱨ ᱟᱠᱟᱫᱼᱟ᱾ ᱡᱟᱱᱟᱢ ᱫᱤᱥᱟᱹ ᱠᱟᱛᱮ ᱠᱟᱹᱡ ᱠᱩᱞᱤ ᱦᱩᱭᱩᱜ ᱠᱟᱱᱟ, ᱱᱚᱣᱟ ᱡᱟᱦᱟᱸ 4 ᱤᱭᱟᱹ ᱨᱮᱠᱚ ᱢᱟᱱᱟᱣᱮᱫᱼᱟ, ᱟᱢᱟᱜ ᱞᱟᱹᱭᱛᱮ ᱪᱮᱫ ᱮᱢ ᱞᱟᱹᱭᱟ? ᱵᱩᱫᱽᱫᱷᱚ ᱯᱩᱨᱱᱤᱢᱟ ᱨᱮᱦᱚᱸ ᱠᱚ ᱢᱟᱱᱟᱣᱮᱫᱼᱟ, ᱮᱱᱠᱷᱟᱱ ᱟᱢᱟᱜ ᱞᱟᱹᱭᱛᱮ ᱡᱟᱱᱟᱢ ᱢᱟᱦᱟ ᱫᱚ ᱚᱠᱟᱴᱟᱜ ᱴᱷᱤᱠᱟ ᱢᱮᱱᱛᱮᱢ ᱞᱟᱹᱭᱟ? ᱤᱧᱟᱹᱜ ᱞᱟᱹᱭᱛᱮ ᱡᱟᱱᱟᱢ ᱢᱟᱦᱟ ᱫᱚ 5ᱮᱭ ᱢᱮ ᱜᱮ ᱦᱚᱣᱟ ᱩᱪᱤᱛ ᱠᱟᱱᱟ᱾ ᱪᱮᱫᱟᱜ ᱥᱮ ᱜᱩᱨᱩ ᱜᱚᱢᱠᱮ ᱡᱮᱣᱮᱫ ᱛᱟᱦᱮᱱ ᱛᱮ 1977 ᱥᱟᱞ ᱨᱮᱱᱟᱜ 20 ᱯᱷᱮᱵᱽᱨᱩᱣᱟᱨᱤ ᱡᱟᱦᱟᱸ ᱨᱮᱡᱩᱞᱮᱥᱚᱱ ᱦᱩᱭ ᱞᱮᱱᱟ ᱵᱮᱛᱠᱩᱸᱫᱽᱨᱤ ᱰᱟᱹᱦᱤ ᱨᱮ, ᱚᱱᱟ ᱨᱮᱡᱩᱞᱮᱥᱚᱱ ᱨᱮᱦᱚᱸ ᱜᱩᱨᱩ ᱜᱚᱢᱠᱮ ᱯᱨᱮᱡᱮᱱᱴ ᱛᱟᱦᱮᱸ ᱠᱟᱱᱟᱭ᱾ ᱚᱸᱰᱮ ᱟᱭᱟᱜ ᱡᱟᱱᱟᱢ ᱢᱟᱦᱟ ᱫᱚ 5 ᱢᱮ 1905 ᱜᱮ ᱚᱞ ᱢᱮᱱᱟᱜᱼᱟ᱾ ᱟᱫᱚ ᱜᱩᱨᱩ ᱠᱩᱱᱟᱹᱢᱤ ᱡᱟᱦᱟᱸ ᱠᱚ ᱧᱩᱛᱩᱢ ᱠᱟᱛᱮ ᱠᱚ ᱞᱟᱹᱭᱟᱜ ᱠᱟᱱᱟ, ᱚᱱᱟ ᱠᱤᱱᱛᱩ ᱚᱯᱷᱤᱥᱤᱭᱟᱞ ᱨᱮᱠᱚᱨᱰ ᱨᱮᱫᱚ ᱵᱟᱹᱱᱩᱜᱼᱟ᱾ ᱜᱩᱨᱩ ᱜᱚᱢᱠᱮᱭᱟᱜ ᱚᱯᱷᱤᱥᱤᱭᱟᱞ ᱨᱮᱠᱚᱨᱰ ᱨᱮᱫᱚ 5ᱮᱭ ᱢᱮ 1905 ᱜᱮ ᱡᱟᱱᱟᱢ ᱢᱟᱦᱟ ᱢᱮᱱᱟᱜᱼᱟ᱾ ᱚᱱᱟ ᱞᱮᱠᱟᱛᱮ ᱟᱵᱚᱣᱟᱜ ᱫᱚ ᱩᱪᱤᱛ ᱠᱟᱱᱟ ᱜᱩᱨᱩ ᱜᱚᱢᱠᱮᱭᱟᱜ ᱡᱟᱱᱟᱢ ᱢᱟᱦᱟ ᱫᱚ 5 ᱢᱮ ᱜᱮᱵᱚᱱ ᱢᱟᱱᱟᱣ ᱢᱟ ᱵᱟᱲᱮ᱾ ᱠᱟᱨᱚᱱ ᱱᱚᱣᱟ ᱤᱝᱨᱮᱡᱤ ᱛᱮᱜᱮ ᱱᱚᱣᱟ ᱠᱚᱫᱚ ᱜᱚᱴᱟ ᱫᱤᱥᱚᱢ ᱫᱩᱱᱤᱭᱟᱹ ᱨᱮᱜᱮ ᱵᱟᱫᱽᱨᱤ ᱫᱚᱠᱚ ᱢᱟᱱᱟᱣᱮᱫ ᱛᱟᱵᱚᱱᱟ᱾ ᱤᱱᱟᱹ ᱦᱩᱭᱩᱜ ᱠᱟᱱᱟ ᱠᱟᱛᱷᱟ᱾ ᱴᱷᱤᱠ ᱜᱮᱭᱟ, ᱡᱚᱦᱟᱨ ᱜᱮ᱾ ᱡᱚᱦᱟᱨ ᱜᱮ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾